ᱡᱚᱦᱟᱨ ᱥᱟᱱᱟᱢ ᱠᱚ᱾ ᱡᱟᱦᱟᱸ ᱞᱮᱠᱟ ᱛᱷᱚᱢᱵᱽᱱᱮᱞ ᱨᱮ ᱧᱮᱞ ᱠᱟᱛᱮ ᱯᱮ ᱵᱟᱲᱟᱭ ᱫᱟᱲᱮᱭᱟᱫᱟ, ᱚᱱᱛᱚᱨᱡᱟᱢᱤ ᱢᱤᱥᱨᱚ ᱤᱫᱤ ᱠᱟᱛᱮ ᱵᱤᱵᱟᱫ ᱨᱟᱠᱟᱵ ᱟᱠᱟᱱᱟ, ᱡᱟᱦᱟᱸ ᱨᱮᱫᱚ 420 ᱢᱮᱱᱛᱮ ᱦᱚᱸᱠᱚ ᱢᱮᱛᱟᱭ ᱠᱟᱱᱟ᱾ ᱚᱱᱛᱚᱨᱡᱟᱢᱤ ᱢᱤᱥᱨᱚ, ᱡᱟᱦᱟᱸᱭ ᱵᱟᱲᱟᱭ ᱟᱠᱟᱫ ᱜᱮᱭᱟ ᱵᱚ, ᱚᱞ ᱪᱤᱠᱤ ᱵᱤᱨᱳᱫᱷᱤ ᱥᱟᱶ ᱥᱟᱶᱛᱮ ᱯᱩᱨᱟᱹ ᱟᱹᱫᱤᱵᱟᱹᱥᱤ ᱥᱚᱢᱟᱡᱽ ᱵᱤᱨᱳᱫᱷᱤ ᱯᱮᱯᱚᱨ ᱨᱮ ᱚᱞ ᱮ ᱪᱷᱟᱯᱟ ᱞᱮᱫᱼᱟ, ᱚᱱᱟ ᱦᱚᱸ ᱰᱤᱥᱮᱢᱵᱚᱨ ᱞᱟᱥᱴ ᱦᱤᱞᱳᱜ, ᱢᱮᱱᱫᱚ 31 ᱛᱟᱹᱨᱤᱠᱷ ᱦᱤᱞᱳᱜ᱾ ᱯᱮᱯᱚᱨ ᱨᱮ ᱚᱞ ᱮ ᱪᱷᱟᱯᱟ ᱞᱮᱫᱼᱟ ᱫᱚ ᱟᱹᱫᱤᱵᱟᱹᱥᱤ ᱫᱚ ᱟᱠᱚᱣᱟᱜ ᱪᱤᱠᱤ ᱛᱮ ᱵᱟᱝ ᱚᱞ ᱠᱟᱛᱮ ᱩᱲᱤᱭᱟᱹ ᱛᱮᱠᱚ ᱚᱞ ᱢᱟ, ᱱᱚᱝᱠᱟ ᱚᱞ ᱮ ᱪᱷᱟᱯᱟ ᱞᱮᱫᱼᱟ᱾ ᱩᱱᱤ ᱚᱱᱛᱚᱨᱡᱟᱢᱤ ᱢᱤᱥᱨᱚ ᱤᱫᱤ ᱠᱟᱛᱮ ᱜᱮ ᱱᱤᱛᱚᱝ ᱢᱤᱫ ᱢᱟᱨᱟᱝ ᱠᱷᱚᱵᱚᱨ ᱥᱟᱢᱟᱝ ᱛᱮ ᱦᱤᱡᱩᱜ ᱠᱟᱱᱟ, ᱡᱟᱦᱟᱸ ᱫᱚ ᱱᱩᱭ ᱯᱷᱨᱚᱰ ᱠᱟᱛᱮ ᱱᱚᱣᱟ ᱟᱣᱟᱨᱰ ᱮ ᱟᱹᱜᱩ ᱟᱠᱟᱫᱼᱟ ᱢᱮᱱᱛᱮ ᱵᱟᱲᱟᱭᱚᱜ ᱠᱟᱱᱟ᱾ ᱟᱨ ᱢᱤᱫ ᱰᱚᱠᱴᱚᱨ ᱚᱱᱛᱚᱨᱡᱟᱢᱤ ᱢᱮᱱᱟᱜ ᱟᱠᱟᱫᱮᱭᱟ, ᱡᱟᱦᱟᱸᱭ ᱫᱚ ᱯᱚᱥᱩ ᱰᱟᱠᱛᱚᱨ ᱠᱟᱱᱟᱭ᱾ ᱩᱱᱤ ᱫᱚ ᱵᱷᱩᱵᱽᱱᱮᱥᱚᱨ ᱨᱮ ᱛᱟᱦᱮᱱ ᱠᱟᱱᱟ᱾ ᱟᱨ ᱱᱩᱭ ᱡᱟᱦᱟᱸᱭ ᱟᱣᱟᱨᱰ ᱧᱟᱢ ᱟᱠᱟᱫ ᱟᱵᱚ ᱚᱞᱪᱤᱠᱤ ᱟᱹᱫᱤᱵᱟᱹᱥᱤ ᱵᱤᱨᱳᱫᱷᱤ, ᱱᱩᱭ ᱫᱚ ᱰᱷᱮᱝᱠᱟᱱᱟᱞ ᱨᱮ ᱠᱟᱱᱟᱭ᱾ ᱱᱤᱛᱚᱝ ᱩᱱᱤ ᱡᱟᱦᱟᱸᱭ ᱰᱚᱠᱴᱚᱨ ᱚᱱᱛᱚᱨᱡᱟᱢᱤ ᱢᱤᱥᱨᱚ, ᱡᱟᱦᱟᱸᱭ ᱵᱷᱩᱵᱽᱱᱮᱥᱚᱨ ᱨᱮᱱ, ᱩᱱᱤ ᱱᱤᱛᱚᱝ ᱦᱟᱭᱠᱳᱨᱴ ᱮ ᱥᱮᱱ ᱟᱠᱟᱱᱟ᱾ ᱟᱡ ᱮ ᱢᱮᱱᱮᱜᱼᱟ, ᱟᱡ ᱴᱷᱮᱱ ᱯᱷᱳᱱ ᱦᱮᱡ ᱞᱮᱱᱟ, ᱡᱟᱦᱟᱸ ᱛᱤᱨᱮ 2023 ᱨᱮ ᱯᱚᱫᱽᱢᱚᱥᱨᱤ ᱟᱣᱟᱨᱰ ᱠᱚ ᱧᱟᱢ ᱠᱮᱜᱼᱟ, ᱩᱱ ᱜᱷᱟᱹᱲᱤᱠ ᱟᱡ ᱴᱷᱮᱱ ᱯᱷᱳᱱ ᱦᱮᱡ ᱞᱮᱱᱟ, ᱫᱚ ᱟᱢ ᱟᱣᱟᱨᱰ ᱮᱢ ᱧᱟᱢᱟ, ᱥᱟᱨᱦᱟᱣ ᱜᱮ, ᱱᱚᱝᱠᱟ ᱢᱤᱫᱴᱟᱝ ᱯᱷᱳᱱ ᱦᱮᱡ ᱮᱱᱟ᱾ ᱤᱱᱟᱹ ᱛᱟᱭᱚᱢ ᱫᱚᱥᱟᱨ ᱦᱤᱞᱳᱜ ᱯᱮᱯᱚᱨ ᱨᱮ ᱪᱷᱟᱯᱟᱭᱮᱱᱟ ᱱᱩᱭ ᱰᱷᱮᱝᱠᱟᱱᱟᱲᱤᱭᱟᱹ ᱚᱱᱛᱚᱨᱡᱟᱢᱤ ᱢᱤᱥᱨᱚ, ᱡᱟᱦᱟᱸᱭ ᱫᱚ ᱟᱹᱫᱤᱵᱟᱹᱥᱤ ᱵᱤᱨᱳᱫᱷᱤ᱾ ᱟᱨ ᱱᱩᱭ ᱰᱷᱮᱝᱠᱟᱱᱟᱲᱤᱭᱟᱹ ᱜᱮ ᱥᱮᱱ ᱠᱟᱛᱮ ᱚᱱᱟ ᱟᱣᱟᱨᱰ ᱨᱤᱥᱤᱵᱷ ᱠᱮᱜᱼᱟ ᱦᱟᱹᱱᱤ ᱵᱷᱩᱵᱽᱱᱮᱥᱚᱨ ᱚᱱᱛᱚᱨᱡᱟᱢᱤ, ᱡᱟᱦᱟᱸᱭ ᱰᱚᱠᱴᱚᱨ ᱚᱱᱛᱚᱨᱡᱟᱢᱤ, ᱩᱱᱤ ᱫᱚ ᱟᱨ ᱟᱡᱟᱜ ᱠᱟᱛᱷᱟ ᱵᱟᱝ ᱠᱚ ᱟᱸᱡᱚᱢ ᱞᱮᱜᱼᱟ᱾ ᱢᱮᱱᱠᱷᱟᱱ ᱱᱩᱭ ᱵᱟᱱᱟ ᱦᱚᱲ ᱡᱟᱠᱮ, ᱢᱮᱱᱫᱚ ᱵᱟᱱᱟ ᱦᱚᱲ ᱡᱟᱠᱮ ᱚᱱᱚᱞᱤᱭᱟᱹ ᱠᱟᱱᱟ ᱠᱤᱱ, ᱥᱟᱶᱦᱮᱫ ᱚᱱᱚᱞᱤᱭᱟᱹ ᱠᱟᱱᱟ ᱠᱤᱱ ᱩᱲᱤᱭᱟᱹ ᱨᱤᱱᱤᱡ᱾ ᱢᱮᱱᱫᱚ ᱚᱠᱚᱭ ᱟᱣᱟᱨᱰ ᱮ ᱧᱟᱢ ᱟᱠᱟᱫ ᱱᱚᱣᱟ ᱵᱟᱭ ᱠᱞᱤᱭᱟᱨ ᱟᱠᱟᱫᱟ᱾ ᱱᱩᱭ ᱴᱷᱮᱱ ᱯᱷᱳᱱ ᱦᱮᱡ ᱮᱱᱟ, ᱯᱚᱥᱩ ᱰᱟᱠᱛᱚᱨ ᱚᱱᱛᱚᱨᱡᱟᱢᱤ ᱴᱷᱮᱱ ᱯᱷᱳᱱ ᱦᱮᱡ ᱮᱱᱟ, ᱱᱩᱭ ᱯᱚᱱᱰᱤᱛ ᱚᱱᱛᱚᱨᱡᱟᱢᱤ ᱟᱣᱟᱨᱰ ᱮ ᱦᱟᱛᱟᱣ ᱠᱮᱫᱟ᱾ ᱯᱚᱱᱰᱤᱛ ᱚᱱᱛᱚᱨᱡᱟᱢᱤ ᱢᱤᱫᱴᱟᱝ ᱥᱟᱝᱵᱟᱫᱤᱠ ᱮ ᱛᱟᱦᱮᱸ ᱠᱟᱱᱟ ᱢᱮᱱᱛᱮ ᱵᱟᱰᱟᱭᱚᱜ ᱠᱟᱱᱟ᱾ ᱟᱡᱟᱜ ᱯᱷᱳᱴᱳ ᱟᱡᱟᱜ ᱚᱞ ᱯᱩᱨᱟᱹ ᱯᱮᱯᱚᱨ ᱨᱮ, ᱢᱤᱰᱤᱭᱟ ᱨᱮ ᱪᱷᱟᱯᱟᱭᱟ᱾ ᱢᱮᱱᱠᱷᱟᱱ ᱦᱟᱹᱱᱤ ᱡᱟᱦᱟᱸ ᱛᱤᱱᱟᱹᱜ ᱠᱞᱮᱢ ᱠᱮᱫ ᱨᱮᱦᱚᱸ ᱦᱟᱹᱱᱤᱭᱟᱜ ᱠᱟᱛᱷᱟ ᱫᱚ ᱟᱨ ᱵᱟᱠᱚ ᱟᱸᱡᱚᱢ ᱞᱮᱫᱟ᱾ ᱛᱟᱭᱚᱢ ᱩᱱᱤ ᱵᱟᱫᱽᱫᱷᱚ ᱠᱟᱛᱮ ᱱᱤᱛᱚᱝ ᱦᱟᱭᱠᱳᱨᱴ ᱮ ᱥᱮᱱ ᱟᱠᱟᱱᱟ᱾ ᱦᱟᱭᱠᱳᱨᱴ ᱨᱮ ᱟᱡᱟᱜ ᱯᱤᱴᱤᱥᱚᱱ ᱜᱨᱚᱦᱚᱬ ᱟᱠᱟᱱᱟ ᱟᱨ 24 ᱛᱟᱹᱨᱤᱠᱷ ᱦᱤᱞᱳᱜ ᱵᱟᱱᱟ ᱦᱚᱲᱮ ᱱᱳᱴᱤᱥ ᱟᱠᱟᱫ ᱠᱤᱱᱟ᱾ ᱵᱟᱱᱟ ᱦᱚᱲᱮ ᱱᱳᱴᱤᱥ ᱟᱠᱟᱫ ᱠᱤᱱᱟ, ᱡᱟᱦᱟᱸ ᱨᱮᱫᱚ ᱱᱩᱭ ᱦᱚᱸ ᱟᱡᱟᱜ ᱯᱚᱛᱚᱵ ᱯᱩᱛᱷᱤ ᱡᱟᱦᱟᱸ ᱜᱮ ᱚᱞ ᱛᱚᱞ ᱛᱟᱭ ᱢᱮᱱᱟᱜᱼᱟ, ᱚᱱᱟ ᱤᱫᱤ ᱠᱟᱛᱮ ᱮ ᱥᱮᱴᱮᱨᱚᱜᱼᱟ᱾ ᱱᱩᱭ ᱰᱟᱠᱛᱚᱨ ᱚᱱᱛᱚᱨᱡᱟᱢᱤ ᱦᱚᱸ, ᱡᱟᱦᱟᱸᱭ ᱯᱚᱥᱩ ᱰᱟᱠᱛᱚᱨ ᱚᱱᱛᱚᱨᱡᱟᱢᱤ ᱦᱚᱸ, ᱩᱱᱤ ᱦᱚᱸ ᱟᱡ ᱚᱸᱰᱮ ᱥᱮᱴᱮᱨᱚᱜᱼᱟᱭ ᱟᱡᱟᱜ ᱯᱨᱩᱯᱷ ᱠᱚ ᱤᱫᱤ ᱠᱟᱛᱮ, ᱪᱮᱫ ᱪᱮᱫ ᱮ ᱚᱞ ᱟᱠᱟᱫ, ᱯᱨᱚᱠᱩᱛ ᱨᱮ ᱚᱠᱚᱭ ᱧᱟᱢ ᱟᱠᱟᱫ ᱱᱚᱣᱟ ᱟᱣᱟᱨᱰ, 24 ᱛᱟᱹᱨᱤᱠᱷ ᱵᱟᱲᱟᱭᱚᱜᱼᱟ᱾ ᱢᱮᱱᱠᱷᱟᱱ ᱱᱚᱰᱮ ᱴᱷᱟᱹᱣᱠᱟᱹ ᱱᱤᱛᱚᱝ ᱵᱟᱲᱟᱭᱚᱜ ᱠᱟᱱᱟ, ᱱᱩᱭ ᱡᱟᱦᱟᱸᱭ ᱟᱹᱫᱤᱵᱟᱹᱥᱤ ᱵᱤᱨᱳᱫᱷᱤ ᱚᱱᱛᱚᱨᱡᱟᱢᱤ ᱢᱤᱥᱨᱚ, ᱚᱞᱪᱤᱠᱤ ᱵᱤᱨᱳᱫᱷᱤ ᱚᱱᱛᱚᱨᱡᱟᱢᱤ ᱢᱤᱥᱨᱚ, ᱱᱩᱭ ᱦᱚᱨ ᱴᱩᱱᱴᱤ ᱠᱟᱛᱮ ᱱᱚᱣᱟ ᱟᱣᱟᱨᱰ ᱮ ᱦᱟᱛᱟᱣ ᱟᱠᱟᱫ ᱢᱮᱱᱛᱮ ᱱᱤᱛᱚᱝ ᱵᱟᱲᱟᱭᱚᱜ ᱠᱟᱱᱟ᱾ ᱢᱮᱱᱫᱚ ᱡᱮᱞ ᱦᱚᱸᱭ ᱥᱮᱱ ᱫᱟᱲᱮᱭᱟᱜᱼᱟ, ᱡᱮᱞ ᱦᱚᱸᱭ ᱥᱮᱱ ᱫᱟᱲᱮᱭᱟᱜᱼᱟ ᱡᱩᱫᱤ ᱱᱚᱣᱟ ᱯᱨᱚᱢᱟᱬ ᱮᱱᱟ᱾ ᱟᱨ ᱟᱡ ᱴᱷᱮᱱ ᱠᱷᱚᱱ ᱚᱱᱟ ᱟᱣᱟᱨᱰ ᱦᱚᱸᱠᱚ ᱟᱯᱚᱥ ᱤᱫᱤᱭᱟ᱾ ᱟᱣᱟᱨᱰ ᱥᱟᱶ ᱥᱟᱶᱛᱮ ᱡᱟᱦᱟᱸ ᱛᱤᱱᱟᱹᱜ ᱜᱮᱠᱚ ᱥᱟᱨᱦᱟᱣ ᱟᱠᱟᱫ, ᱡᱟᱦᱟᱸ ᱡᱟᱦᱟᱸ ᱡᱟᱭᱜᱟ ᱨᱮᱜᱮ ᱠᱚ ᱥᱟᱨᱦᱟᱣ ᱟᱠᱟᱫ, ᱚᱱᱟ ᱠᱚᱦᱚᱸ ᱡᱮᱛᱮ ᱟᱯᱚᱥ ᱠᱚ ᱤᱫᱤᱭᱟ᱾ ᱢᱮᱱᱫᱚ ᱵᱩᱡᱷᱟᱹᱣ ᱯᱮ, ᱚᱠᱟ ᱞᱮᱠᱟᱱ ᱱᱩᱭ 420 ᱵᱟᱢᱲᱮ ᱤᱱ ᱚᱠᱛᱚ ᱨᱮ ᱟᱹᱫᱤᱵᱟᱹᱥᱤ ᱵᱤᱨᱳᱫᱷ ᱨᱮ ᱵᱚᱭᱟᱱ ᱮ ᱮᱢ ᱞᱮᱜᱼᱟ᱾ ᱟᱨ ᱟᱹᱫᱤᱵᱟᱹᱥᱤ ᱨᱤᱱ ᱯᱚᱱᱰᱤᱛ ᱠᱚ ᱡᱟᱦᱟᱸᱭ ᱢᱮᱱᱟᱜ ᱟᱠᱟᱫ ᱠᱚᱣᱟ, ᱢᱮᱱᱫᱚ ᱚᱞ ᱪᱤᱠᱤ ᱨᱤᱱᱤᱡ ᱪᱮ ᱟᱵᱚ ᱥᱟᱱᱛᱟᱲᱤ ᱨᱤᱱᱤᱡ ᱯᱚᱱᱰᱤᱛ ᱨᱚᱜᱷᱩᱱᱟᱛᱷ ᱢᱩᱨᱢᱩ ᱦᱩᱭᱩᱜ, ᱳᱨᱟᱝ ᱪᱤᱠᱤ ᱨᱤᱱᱤᱡ ᱞᱟᱠᱚ ᱵᱚᱫᱽᱨᱟ ᱦᱩᱭᱩᱜ, ᱱᱩᱠᱩ ᱠᱚ ᱚᱯᱚᱢᱟᱱ ᱞᱮᱫ ᱠᱚᱣᱟ᱾ ᱚᱯᱚᱢᱟᱱ ᱫᱚ ᱱᱚᱝᱠᱟᱭ ᱚᱯᱚᱢᱟᱱ ᱞᱮᱫ ᱠᱚᱣᱟ, ᱞᱟᱹᱭ ᱞᱮᱜᱼᱟᱭ ᱫᱚ ᱪᱤᱠᱤ ᱩᱫᱵᱷᱟᱵᱚᱱ ᱨᱮᱠᱚ ᱢᱟᱛᱟᱞ ᱟᱠᱟᱱᱟ, ᱪᱤᱠᱤ ᱩᱫᱵᱷᱟᱵᱚᱱ ᱨᱟᱡᱽᱱᱤᱛᱤ ᱨᱮᱠᱚ ᱢᱟᱛᱟᱞ ᱟᱠᱟᱱᱟ᱾ ᱱᱚᱣᱟ ᱠᱟᱛᱷᱟᱭ ᱢᱮᱱ ᱞᱮᱜᱼᱟ᱾ ᱢᱮᱱᱫᱚ ᱪᱤᱠᱤ ᱚᱰᱚᱠ ᱨᱟᱡᱽᱱᱤᱛᱤ ᱨᱮᱠᱚ ᱢᱟᱛᱟᱞ ᱟᱠᱟᱱᱟ, ᱢᱮᱱᱫᱚ ᱟᱵᱚᱨᱮᱱ ᱯᱚᱱᱰᱤᱛ ᱠᱚ ᱥᱤᱫᱷᱟᱹ ᱥᱤᱫᱷᱟᱹᱭ ᱚᱯᱚᱢᱟᱱ ᱞᱮᱫ ᱠᱚᱣᱟ ᱚᱱᱟ ᱚᱞ ᱨᱮ᱾ ᱟᱨ ᱱᱩᱭ 420 ᱵᱟᱢᱲᱮ, ᱡᱟᱦᱟᱸᱭ ᱯᱚᱱᱰᱤᱛ ᱰᱷᱮᱝᱠᱟᱱᱟᱲᱤᱭᱟᱹ ᱵᱟᱢᱲᱮ, ᱚᱱᱛᱚᱨᱡᱟᱢᱤ ᱢᱤᱥᱨᱚ, ᱤᱠᱟᱹᱭ ᱠᱚᱭ ᱞᱮᱱᱟ, ᱤᱠᱟᱹ ᱠᱮᱵᱚᱞ ᱡᱟᱦᱟᱸᱭ ᱠᱚ ᱯᱷᱳᱱ ᱟᱫᱮᱭᱟ ᱩᱱᱠᱩᱣᱟᱜ ᱧᱩᱛᱩᱢ ᱨᱮᱜᱮ ᱤᱠᱟᱹᱭ ᱠᱚᱭ ᱮᱱᱟ᱾ ᱢᱮᱱ ᱠᱮᱜᱼᱟᱭ ᱫᱚ ᱛᱤᱱᱟᱹᱜ ᱜᱟᱱ ᱦᱚᱲ ᱵᱟᱝ ᱠᱚ ᱠᱩᱥᱤ ᱞᱮᱱᱟ, ᱩᱱᱠᱩ ᱴᱷᱮᱱ ᱤᱠᱟᱹᱧ ᱠᱷᱚᱡᱚᱜ ᱠᱟᱱᱟ᱾ ᱢᱮᱱᱠᱷᱟᱱ ᱯᱩᱨᱟᱹ ᱥᱟᱢᱩᱦᱤᱠ ᱵᱷᱟᱵᱽ ᱨᱮ ᱤᱠᱟᱹ ᱫᱚ ᱵᱟᱭ ᱠᱚᱭ ᱞᱮᱱᱟ᱾ ᱩᱱᱤ ᱜᱮ ᱱᱤᱛᱚᱝ ᱟᱹᱫᱤᱵᱟᱹᱥᱤ ᱠᱚᱣᱟᱜ ᱦᱟᱭ ᱞᱟᱜᱟᱣ ᱟᱠᱟᱱᱟ᱾ ᱟᱹᱫᱤᱵᱟᱹᱥᱤ ᱠᱚᱣᱟᱜ ᱢᱤᱫᱴᱟᱝ ᱦᱟᱭ ᱞᱟᱜᱟᱣ ᱟᱠᱟᱫᱮᱭᱟ ᱟᱨ ᱢᱤᱫᱴᱟᱝ ᱯᱟᱯ ᱧᱩᱨ ᱟᱠᱟᱫᱮᱭᱟ ᱱᱚᱣᱟ ᱨᱮᱭᱟᱜ᱾ ᱡᱟᱦᱟᱸ ᱛᱤᱱᱟᱹᱜ ᱟᱹᱫᱤᱵᱟᱹᱥᱤ ᱵᱤᱨᱳᱫᱷ ᱨᱮ ᱵᱚᱭᱟᱱ ᱵᱟᱡᱤᱭᱮᱫ ᱛᱟᱦᱮᱸᱫ, ᱚᱱᱟ ᱨᱮᱱᱟᱜ ᱢᱤᱫᱴᱟᱝ ᱯᱟᱯ ᱧᱩᱨ ᱟᱠᱟᱫᱮᱭᱟ᱾ ᱱᱩᱭ ᱯᱚᱱᱰᱤᱛ ᱚᱱᱛᱚᱨᱡᱟᱢᱤ ᱢᱤᱥᱨᱚ, ᱰᱷᱮᱝᱠᱟᱱᱟᱲᱤᱭᱟᱹ, 420 ᱟᱣᱟᱨᱰ ᱮ ᱦᱟᱥᱚᱞ ᱟᱠᱟᱫ ᱢᱤᱥᱨᱚ᱾ ᱦᱟᱹᱱᱤ ᱠᱚ ᱯᱷᱳᱱ ᱟᱫᱮᱭᱟ, "ᱟᱢᱟᱜ ᱟᱣᱟᱨᱰ ᱠᱟᱱᱟ", ᱱᱩᱭ ᱱᱚᱣᱟᱭ ᱦᱟᱛᱟᱣ ᱠᱮᱜᱼᱟ, ᱦᱟᱹᱱᱤ ᱟᱵᱷᱚᱭᱮᱰ ᱠᱮᱫᱮᱭᱟ᱾ ᱱᱩᱭ ᱢᱤᱫᱴᱟᱝ ᱥᱟᱢᱵᱟᱫᱤᱠ ᱮ ᱛᱟᱦᱮᱸ ᱠᱟᱱᱟ, ᱡᱟᱦᱟᱸᱭ ᱟᱣᱟᱨᱰ ᱮ ᱦᱟᱛᱟᱣ ᱟᱠᱟᱫ ᱥᱟᱢᱵᱟᱫᱤᱠ ᱮ ᱛᱟᱦᱮᱸ ᱠᱟᱱᱟ, ᱟᱡᱟᱜ ᱵᱮᱥ ᱩᱯᱨᱩᱢ ᱜᱚᱴᱟ ᱯᱟᱲᱟ ᱛᱟᱦᱮᱸ ᱠᱟᱱᱟ, ᱢᱮᱱᱠᱷᱟᱱ ᱩᱱᱤ ᱚᱱᱟ ᱟᱣᱟᱨᱰ ᱮ ᱦᱟᱛᱟᱣ ᱠᱮᱜᱼᱟ᱾ ᱱᱤᱛᱚᱝ ᱦᱟᱭᱠᱳᱨᱴ ᱨᱮ ᱱᱩᱭᱟᱜ ᱚᱥᱞᱤ ᱪᱮᱦᱨᱟ ᱥᱟᱢᱟᱝ ᱛᱮ ᱦᱤᱡᱩᱜ᱾ ᱩᱱᱟᱹᱜ ᱫᱤᱱ ᱠᱷᱚᱱ ᱦᱟᱭᱠᱳᱨᱴ ᱨᱮ ᱱᱩᱭ ᱯᱚᱱᱰᱤᱛ ᱚᱱᱛᱚᱨᱡᱟᱢᱤ ᱨᱤᱱᱤᱡ ᱩᱠᱤᱞ ᱴᱟᱭᱤᱢ ᱮ ᱜᱚᱰᱟᱭᱮᱫ ᱛᱟᱦᱮᱸᱫ, ᱵᱟᱭ ᱤᱭᱟᱹᱜ ᱠᱟᱱ ᱛᱟᱦᱮᱸᱫ, ᱢᱟᱱᱮ ᱵᱟᱭ ᱠᱳᱚᱯᱟᱨᱮᱴ ᱮᱫ ᱛᱟᱦᱮᱸᱫ᱾ ᱱᱤᱛᱚᱝ ᱢᱟᱱᱮ ᱦᱟᱭᱠᱳᱨᱴ ᱡᱚᱡᱽ ᱵᱟᱫᱷᱭᱚ ᱠᱟᱛᱮ ᱱᱳᱴᱤᱥ ᱟᱠᱟᱫ ᱠᱚᱣᱟᱭ, 24 ᱛᱟᱹᱨᱤᱠᱷ ᱱᱩᱠᱤᱱ ᱵᱟᱱᱟ ᱦᱚᱲ ᱠᱤᱱ ᱥᱮᱱᱚᱜᱼᱟ᱾ ᱟᱨ ᱱᱩᱭ ᱡᱟᱦᱟᱸᱭ ᱚᱞᱪᱤᱠᱤ ᱵᱤᱨᱳᱫᱷᱤ ᱵᱟᱵᱲᱮ, ᱱᱩᱭᱟᱜ ᱛᱷᱚᱯᱲᱟ ᱥᱟᱵ ᱩᱛᱟᱹᱨᱚᱜᱼᱟ, ᱱᱚᱣᱟ ᱵᱟᱲᱟᱭᱚᱜᱼᱟ᱾ ᱱᱤᱛᱚᱝ ᱦᱚᱸ ᱦᱟᱲᱟᱢᱚᱜ ᱚᱵᱚᱥᱛᱟ ᱨᱮ ᱢᱮᱱᱟᱜ ᱟᱠᱟᱫ, ᱡᱩᱫᱤ ᱦᱟᱭᱠᱳᱨᱴ ᱠᱷᱚᱱᱟᱜ ᱪᱷᱩᱴᱠᱟᱭ ᱧᱟᱢᱟ, ᱟᱡᱟᱜ ᱯᱚᱫᱽᱢᱚᱥᱨᱤ ᱠᱚ ᱟᱯᱚᱥ ᱨᱩᱣᱟᱹᱲᱟ, ᱢᱮᱱᱠᱷᱟᱱ ᱩᱱᱤ ᱫᱚ ᱚᱵᱚᱥᱛᱟ ᱛᱟᱭ ᱚᱠᱟ ᱞᱮᱠᱟ ᱦᱩᱭᱩᱜᱼᱟ ᱵᱩᱡᱷᱟᱹᱣ᱾ ᱟᱨ ᱩᱱᱤ ᱵᱟᱵᱲᱮ ᱡᱟᱦᱟᱸᱭ 420 ᱠᱟᱛᱮ ᱟᱣᱟᱨᱰ ᱮ ᱦᱟᱛᱟᱣ ᱞᱮᱜᱼᱟ, ᱯᱚᱫᱽᱢᱚᱥᱨᱤ ᱟᱣᱟᱨᱰ ᱮ ᱦᱟᱛᱟᱣ ᱞᱮᱜᱼᱟ, ᱩᱱᱤ ᱵᱟᱵᱲᱮ ᱟᱵᱚᱣᱟᱜ ᱚᱞ ᱪᱤᱠᱤ ᱵᱤᱨᱳᱫᱷ ᱮ ᱠᱚᱝᱠᱚᱞᱚ ᱠᱟᱹᱦᱤᱠᱟᱨ᱾ ᱛᱮᱦᱮᱧ ᱟᱵᱚ ᱥᱟᱞᱟᱜ ᱛᱮ ᱡᱚᱲᱟᱣ ᱞᱟᱹᱜᱤᱫ ᱥᱩᱱᱫᱚᱨ ᱢᱳᱦᱚᱱᱟᱜ ᱛᱟᱦᱮᱸ ᱠᱟᱱᱟ, ᱢᱮᱱᱠᱷᱟᱱ ᱟᱹᱠᱤᱱᱟᱜ ᱱᱮᱴᱣᱟᱨᱠ ᱯᱨᱚᱵᱞᱮᱢ ᱤᱫᱤ ᱠᱟᱛᱮ ᱟᱵᱚ ᱥᱟᱞᱟᱜ ᱵᱟᱝᱠᱤᱱ ᱡᱚᱲᱟᱣ ᱫᱟᱲᱮ ᱟᱠᱟᱫᱟ᱾ ᱡᱟᱦᱟᱸ ᱛᱷᱟᱢᱵᱱᱮᱞ ᱨᱮᱯᱮ ᱧᱮᱞ ᱞᱮᱜᱼᱟ ᱟᱡᱟᱜ ᱯᱷᱳᱴᱳ, ᱢᱮᱱᱠᱷᱟᱱ ᱱᱮᱴᱣᱟᱨᱠ ᱯᱨᱚᱵᱞᱮᱢ ᱤᱫᱤ ᱠᱟᱛᱮ ᱟᱹᱠᱤᱱ ᱵᱟᱝᱠᱤᱱ ᱡᱚᱲᱟᱣ ᱫᱟᱲᱮ ᱟᱠᱟᱫᱟ᱾ ᱚᱵᱚᱥᱥᱚ ᱦᱤᱡᱩᱜ ᱠᱟᱱ ᱥᱚᱢᱚᱭ ᱨᱮ ᱟᱹᱠᱤᱱ ᱵᱚ ᱟᱹᱜᱩ ᱠᱤᱱ ᱜᱮᱭᱟ, ᱟᱹᱠᱤᱱ ᱥᱟᱞᱟᱜ ᱵᱚ ᱜᱟᱞᱢᱟᱨᱟᱜᱼᱟ᱾ ᱢᱮᱱᱠᱷᱟᱱ ᱱᱤᱛᱚᱜᱟᱜ ᱱᱚᱣᱟ ᱢᱟᱨᱟᱝ ᱠᱷᱚᱵᱚᱨ ᱫᱚ ᱱᱩᱭ ᱡᱟᱦᱟᱸᱭ ᱚᱞᱪᱤᱠᱤ ᱵᱤᱨᱳᱫᱷᱤ ᱚᱱᱛᱚᱨᱡᱟᱢᱤ ᱢᱤᱥᱨᱚᱭ ᱛᱟᱦᱮᱸ ᱠᱟᱱᱟ, ᱯᱚᱱᱰᱤᱛ ᱚᱱᱛᱚᱨᱡᱟᱢᱤ ᱢᱤᱥᱨᱚ, ᱱᱩᱭ ᱫᱚ ᱯᱷᱮᱠ ᱚᱱᱛᱚᱨᱡᱟᱢᱤ ᱢᱤᱥᱨᱚ ᱟᱨ 420 ᱠᱟᱛᱮ ᱯᱚᱫᱽᱢᱚᱥᱨᱤ ᱟᱣᱟᱨᱰ ᱮ ᱦᱟᱛᱟᱣ ᱟᱠᱟᱫ ᱟᱨ ᱢᱤᱫᱴᱟᱝ ᱧᱩᱛᱩᱢ ᱮ ᱠᱟᱢᱟᱣ ᱟᱠᱟᱫ, ᱤᱧ ᱫᱚ ᱯᱚᱫᱽᱢᱚᱥᱨᱤ ᱠᱟᱹᱱᱟᱹᱧ, ᱢᱟᱨᱟᱝ ᱚᱱᱚᱞᱤᱭᱟᱹ ᱠᱟᱹᱱᱟᱹᱧ᱾ ᱱᱚᱝᱠᱟ ᱢᱤᱫᱴᱟᱝ ᱮ ᱯᱨᱚᱪᱟᱨ ᱠᱮᱜᱼᱟ᱾ ᱟᱡ ᱥᱟᱢᱵᱟᱫᱤᱠ ᱮ ᱛᱟᱦᱮᱸ ᱠᱟᱱᱟ, ᱟᱡ ᱛᱮᱜᱮ ᱯᱨᱚᱪᱟᱨ ᱠᱮᱜᱼᱟ᱾ ᱢᱮᱱᱠᱷᱟᱱ ᱱᱤᱛᱚᱝ ᱦᱟᱭᱠᱳᱨᱴ ᱨᱮ ᱟᱡᱟᱜ ᱚᱥᱚᱞ ᱢᱩᱠᱷᱟ ᱥᱟᱢᱟᱝ ᱛᱮ ᱦᱤᱡᱩᱜᱼᱟ ᱱᱟᱦᱟᱜ 24 ᱛᱟᱹᱨᱤᱠᱷ ᱦᱤᱞᱳᱜ᱾ 24 ᱛᱟᱹᱨᱤᱠᱷ ᱵᱟᱲᱟᱭᱚᱜᱼᱟ ᱱᱩᱭ ᱚᱱᱛᱚᱨᱡᱟᱢᱤ ᱢᱤᱥᱨᱚ ᱚᱠᱟ ᱞᱮᱠᱟᱭ 420 ᱟᱠᱟᱫᱼᱟ᱾ ᱛᱮᱦᱮᱧᱟᱜ ᱵᱷᱤᱰᱤᱭᱳ ᱱᱤᱱᱟᱹᱜ ᱜᱮ, ᱟᱨ ᱱᱮᱦᱚᱨ ᱛᱟᱦᱮᱱ ᱠᱟᱱᱟ ᱵᱷᱤᱰᱤᱭᱳ ᱵᱚ ᱥᱮᱭᱟᱨ ᱢᱟ ᱟᱨ ᱪᱮᱱᱮᱞ ᱵᱚ ᱥᱟᱵᱥᱠᱨᱟᱭᱤᱵ ᱢᱟ ᱟᱨ ᱡᱚᱭᱮᱱ ᱦᱚᱸᱵᱚ ᱡᱚᱭᱮᱱ ᱢᱟ᱾ ᱟᱯᱮ ᱯᱮ ᱵᱟᱲᱟᱭ ᱟᱠᱟᱫ ᱜᱮᱭᱟ, ᱟᱵᱚᱨᱮᱱ ᱱᱤᱭᱩᱡᱽ ᱧᱮᱧᱮᱞᱤᱭᱟᱹ ᱦᱚᱲ ᱫᱚ ᱡᱟᱦᱟᱸ ᱛᱤᱱᱟᱹᱝ ᱯᱮ ᱧᱮᱞᱮᱜᱼᱟ, ᱱᱤᱱᱟᱹᱝ ᱦᱚᱲ ᱜᱮᱭᱟ ᱠᱚ, ᱱᱚᱣᱟ ᱠᱷᱚᱱ ᱵᱤᱥᱛᱤ ᱵᱟᱹᱱᱩᱜ ᱟᱠᱟᱫ ᱠᱚᱣᱟ᱾ ᱚᱱᱟᱛᱮ ᱱᱮᱦᱚᱨ ᱛᱟᱦᱮᱱ ᱠᱟᱱᱟ, ᱪᱮᱱᱮᱞ ᱡᱚᱭᱮᱱ ᱢᱟᱵᱚ᱾ ᱡᱩᱫᱤ ᱵᱟᱝ ᱯᱮ ᱡᱚᱭᱮᱱᱟ, ᱢᱮᱱᱠᱷᱟᱱ ᱪᱮᱱᱮᱞ ᱠᱚ ᱢᱟᱲᱟᱝ ᱥᱮᱫ ᱞᱟᱦᱟ ᱞᱟᱹᱜᱤᱫ ᱢᱩᱥᱠᱤᱞ ᱜᱮᱭᱟ᱾ ᱚᱱᱟᱛᱮ ᱡᱮᱛᱮ ᱵᱷᱤᱰᱤᱭᱳ ᱨᱮ ᱟᱯᱮ ᱠᱚᱴᱷᱮᱱ ᱱᱮᱦᱚᱨᱚᱜ ᱠᱟᱱᱟ ᱫᱚ ᱪᱮᱱᱮᱞ ᱵᱚ ᱡᱚᱭᱮᱱ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱟᱨ ᱦᱤᱡᱩᱜ ᱠᱟᱱ ᱫᱤᱱ ᱨᱮ ᱪᱮ ᱦᱤᱡᱩᱜ ᱠᱟᱱ ᱥᱚᱢᱚᱭ ᱨᱮ ᱥᱩᱱᱫᱚᱨ ᱢᱳᱦᱚᱱ ᱜᱚᱢᱠᱮ ᱦᱚᱸ ᱱᱚᱣᱟ ᱵᱷᱤᱰᱤᱭᱳ ᱛᱟᱞᱟ ᱛᱮᱵᱚ ᱟᱹᱜᱩᱭᱟ ᱱᱚᱣᱟ ᱥᱟᱛᱟᱢ ᱪᱮᱛᱟᱱ᱾